ᱠᱷᱚᱱ ᱢᱟᱨᱟᱝ ᱟᱢᱨᱮᱱ ᱥᱤᱨᱡᱚᱱᱤᱭᱟ ᱜᱮ᱾ ᱜᱤᱫᱽᱨᱟᱹ ᱮᱸᱜᱟᱛ ᱟᱯᱟᱛᱤᱧ ᱢᱮᱛᱟ ᱯᱮ ᱠᱟᱱᱟ, ᱟᱥᱚᱞ ᱢᱟᱥᱴᱟᱨ ᱫᱚᱯᱮ ᱦᱩᱭᱩᱜ ᱠᱟᱱᱟ ᱟᱯᱮ ᱜᱤᱫᱽᱨᱟᱹ ᱮᱸᱜᱟᱛ ᱟᱯᱟᱛ᱾ ᱟᱢ ᱡᱟᱦᱟᱸ ᱞᱮᱠᱟᱢ ᱠᱟᱹᱢᱤ ᱠᱚᱨᱢᱚᱭᱟ, ᱟᱢᱨᱮᱱ ᱜᱤᱫᱽᱨᱟᱹ ᱚᱱᱠᱟ ᱜᱮ ᱪᱮᱫᱟᱭ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱟᱭᱳ ᱵᱟᱵᱟ ᱜᱮ᱾ ᱵᱚᱸᱜᱟ ᱵᱩᱨᱩ ᱱᱚᱰᱮ ᱟᱹᱜᱩ ᱟᱠᱟᱫ ᱢᱮᱭᱟ᱾ ᱚᱠᱚᱭ ᱠᱷᱟᱹᱛᱤᱨ ᱛᱮ ᱱᱚᱣᱟ ᱫᱷᱟᱹᱨᱛᱤ ᱯᱩᱨᱤᱢ ᱧᱮᱞ ᱟᱠᱟᱫᱟ? ᱚᱠᱚᱭ ᱠᱷᱟᱹᱛᱤᱨ ᱛᱮ ᱢᱮᱫ ᱢᱟᱨᱥᱟᱞ ᱮᱱᱟ? ᱢᱟ, ᱚᱠᱚᱭ ᱜᱤᱫᱽᱨᱟᱹ ᱯᱮ ᱞᱟᱹᱭ? ᱛᱮᱦᱤᱧ ᱟᱢᱨᱮᱱ ᱟᱭᱳ ᱵᱟᱵᱟ ᱨᱮᱭᱟᱜ ᱠᱟᱛᱷᱟ ᱵᱟᱛᱨᱟ ᱵᱟᱢ ᱟᱸᱡᱚᱢ ᱮᱫᱟ ᱪᱮᱫᱟᱜ? ᱟᱨ ᱦᱟᱱᱦᱟᱨ ᱦᱚᱧᱦᱟᱨ ᱨᱮᱭᱟᱜ ᱫᱚᱢ ᱟᱸᱡᱚᱢ ᱮᱫᱟ? ᱟᱯᱮ ᱜᱤᱫᱽᱨᱟᱹ ᱨᱮᱱ ᱮᱸᱜᱟᱛ ᱟᱯᱟᱛᱤᱧ ᱢᱮᱛᱟ ᱯᱮ, ᱪᱮᱫ ᱞᱮᱠᱟ ᱟᱯᱮ ᱨᱮᱱ ᱜᱤᱫᱽᱨᱟᱹ ᱯᱮ ᱯᱟᱲᱦᱟᱣ ᱟᱠᱟᱫ ᱠᱚᱣᱟ, ᱥᱤᱠᱷᱟᱣ ᱟᱠᱟᱫ ᱯᱮ? ᱠᱟᱛᱷᱟ ᱵᱮᱥ ᱠᱟᱛᱮ ᱡᱟᱦᱟᱸᱭ ᱜᱮ ᱟᱸᱡᱚᱢᱟᱭ, ᱛᱟᱦᱟᱸᱭ ᱜᱮ ᱯᱷᱟᱥᱴ ᱰᱤᱵᱤᱡᱚᱱ ᱛᱮ ᱯᱟᱥᱟᱭ᱾ ᱡᱟᱱᱟᱢ ᱟᱭᱳ ᱵᱟᱵᱟ ᱠᱤᱱ ᱠᱷᱟᱱ ᱫᱚ ᱵᱟᱢ ᱜᱚᱰ ᱡᱚᱦᱟᱨ ᱟᱹᱠᱤᱱ, ᱦᱟᱱᱦᱟᱨ ᱦᱚᱧᱦᱟᱨ ᱜᱚᱜᱚ ᱵᱟᱵᱟ ᱠᱷᱟᱱ ᱫᱚ ᱡᱟᱦᱟᱸ ᱨᱮᱜᱮᱢ ᱧᱟᱯᱟᱢ ᱠᱤᱱ, ᱚᱸᱰᱮ ᱜᱮᱢ ᱰᱚᱵᱚᱜ ᱡᱚᱦᱟᱨ ᱟᱹᱠᱤᱱ᱾ ᱥᱟᱹᱨᱤᱜᱮ ᱱᱤᱛᱚᱜ ᱟᱵᱚ ᱥᱟᱱᱛᱟᱲ ᱥᱟᱶᱛᱟ ᱨᱮ ᱟᱹᱰᱤ ᱞᱮᱠᱟᱱ ᱜᱷᱚᱴᱚᱱ ᱠᱚ ᱜᱷᱟᱴᱟᱜ ᱠᱟᱱᱟ, ᱡᱟᱦᱟᱸ ᱨᱮᱭᱟᱜ ᱚᱡᱮ ᱫᱚ ᱦᱩᱭᱩᱜ ᱠᱟᱱᱟ ᱡᱮ ᱦᱩᱰᱤᱧ ᱦᱩᱰᱤᱧ ᱜᱤᱫᱟᱹᱨ ᱠᱚ ᱦᱩᱰᱤᱧ ᱠᱷᱚᱡ ᱥᱟᱶᱛᱟ ᱟᱹᱨᱤ ᱠᱟᱛᱷᱟ ᱵᱟᱝ ᱥᱮᱬᱟ ᱟᱠᱚ ᱠᱷᱟᱹᱛᱤᱨ ᱱᱚᱝᱠᱟᱱ ᱱᱚᱝᱠᱟᱱ ᱜᱷᱚᱴᱚᱱ ᱫᱚ ᱜᱷᱚᱴᱟᱜ ᱠᱟᱱᱟ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱤᱧ ᱜᱮ ᱥᱤᱵᱩ ᱦᱮᱢᱵᱨᱚᱢ᱾ ᱱᱤᱭᱟᱹ ᱚᱠᱛᱮ ᱥᱟᱱᱛᱷᱟᱞ ᱥᱚᱢᱟᱡᱽ ᱨᱮ ᱦᱩᱰᱤᱧ ᱦᱩᱰᱤᱧ ᱜᱤᱫᱟᱹᱨ ᱠᱚ ᱟᱯᱱᱟᱨᱟᱜ ᱥᱟᱶᱛᱟ ᱨᱮᱭᱟᱜ ᱠᱟᱛᱷᱟ ᱵᱟᱝ ᱥᱮᱬᱟ ᱟᱠᱚ ᱠᱟᱱ ᱠᱷᱟᱹᱛᱤᱨ ᱛᱮ ᱟᱯᱱᱟᱨ ᱥᱟᱶᱛᱟ ᱠᱚ ᱦᱤᱨᱠᱟᱹᱦᱟᱜ ᱠᱟᱱᱟ᱾ ᱟᱯᱱᱟᱨ ᱥᱟᱶᱛᱟ ᱵᱟᱹᱜᱤ ᱠᱟᱛᱮ ᱮᱴᱟᱜ ᱥᱟᱶᱛᱟ ᱨᱮᱭᱟᱜ ᱵᱚᱸᱜᱟ ᱵᱩᱨᱩ, ᱨᱟᱭᱨᱤᱛ ᱥᱮ ᱱᱮᱢᱮᱪᱟᱨ ᱠᱚᱠᱚ ᱥᱮᱫ ᱠᱚ ᱜᱚᱭᱚᱱᱚᱜ ᱠᱟᱱᱟ᱾ ᱱᱚᱣᱟ ᱨᱮᱭᱟᱜ ᱵᱷᱩᱞ ᱫᱚ ᱠᱟᱱᱟ ᱟᱭᱳ ᱵᱟᱵᱟ, ᱡᱟᱦᱟᱸ ᱫᱚ ᱡᱟᱱᱟᱢ ᱟᱭᱳ ᱵᱟᱵᱟ ᱟᱠᱚᱨᱮᱱ ᱦᱩᱰᱤᱧ ᱜᱤᱫᱟᱹᱨ ᱠᱷᱚᱱ ᱥᱮ ᱦᱩᱰᱤᱧ ᱩᱢᱮᱨ ᱠᱷᱚᱱ ᱜᱮ ᱟᱯᱱᱟᱨᱟᱜ ᱥᱟᱶᱛᱟ ᱟᱹᱨᱤ, ᱵᱚᱸᱜᱟ ᱵᱩᱨᱩ ᱠᱟᱛᱷᱟ ᱠᱚ ᱵᱟᱝ ᱠᱚ ᱞᱟᱹᱭ ᱥᱮᱬᱟ ᱟᱠᱚ ᱠᱟᱱ ᱠᱷᱟᱹᱛᱤᱨ ᱟᱯᱱᱟᱨ ᱥᱚᱢᱟᱡᱽ, ᱡᱟᱹᱛᱤ, ᱫᱷᱚᱨᱚᱢ ᱵᱟᱹᱜᱤ ᱠᱟᱛᱮ ᱮᱴᱟᱜ ᱥᱮᱫ ᱠᱚ ᱜᱚᱭᱚᱱᱚᱜ ᱠᱟᱱᱟ ᱥᱮ ᱮᱴᱟᱜ ᱵᱚᱸᱜᱟ ᱵᱩᱨᱩ ᱠᱚᱠᱚ ᱫᱮᱵᱟ ᱥᱮᱵᱟᱭᱮᱫ ᱠᱚᱣᱟ᱾ ᱱᱚᱣᱟ ᱫᱚ ᱥᱟᱱᱛᱟᱞ ᱥᱚᱢᱟᱡᱽ ᱨᱮ ᱟᱹᱰᱤ ᱠᱟᱭᱛᱮ ᱧᱮᱞᱚᱜ ᱠᱟᱱᱟ᱾ ᱮᱴᱟᱜ ᱥᱚᱢᱟᱡᱽ ᱡᱩᱫᱤ ᱵᱚᱱ ᱧᱮᱞᱟ, ᱮᱱᱠᱷᱟᱱ ᱟᱠᱚ ᱥᱚᱢᱟᱡᱽ ᱨᱮᱱ ᱦᱩᱰᱤᱧ ᱠᱷᱚᱡ ᱜᱮ ᱟᱠᱚᱨᱮᱱ ᱜᱤᱫᱟᱹᱨ ᱠᱚ ᱟᱠᱚᱣᱟᱜ ᱥᱟᱶᱛᱟ ᱤᱫᱤ ᱠᱟᱛᱮ, ᱟᱠᱚᱨᱮᱱ ᱵᱚᱸᱜᱟ ᱵᱩᱨᱩ ᱤᱫᱤ ᱠᱟᱛᱮ, ᱟᱠᱚᱣᱟᱜ ᱨᱟᱭᱨᱤᱛ ᱤᱫᱤ ᱠᱟᱛᱮ ᱠᱚ ᱞᱟᱹᱭ ᱥᱮᱬᱟ ᱟᱠᱚ ᱠᱟᱱᱟ᱾ ᱟᱹᱰᱤ ᱞᱮᱠᱟᱱ ᱟᱠᱚᱣᱟᱜ ᱫᱷᱚᱨᱚᱢ ᱴᱷᱟᱶ ᱠᱚᱨᱮ ᱥᱮ ᱟᱠᱚᱣᱟᱜ ᱡᱟᱦᱟᱸ ᱱᱚᱝᱠᱟᱱ ᱱᱚᱝᱠᱟᱱ ᱴᱷᱟᱶ ᱢᱮᱱᱟᱜᱼᱟ, ᱚᱱᱟ ᱠᱚᱨᱮ ᱟᱠᱚᱨᱮᱱ ᱦᱩᱰᱤᱧ ᱦᱩᱰᱤᱧ ᱜᱤᱫᱟᱹᱨ ᱠᱚ ᱤᱫᱤ ᱠᱚ ᱛᱟᱦᱮᱱᱟ ᱟᱨ ᱟᱠᱚᱣᱟᱜ ᱥᱟᱶᱛᱟ ᱵᱟᱠᱷᱨᱟ, ᱟᱠᱚᱣᱟᱜ ᱵᱚᱸᱜᱟ ᱵᱩᱨᱩ ᱵᱟᱠᱷᱨᱟ ᱥᱮ ᱟᱠᱚᱣᱟᱜ ᱥᱚᱢᱟᱡᱽ ᱵᱟᱠᱷᱨᱟ ᱠᱟᱛᱷᱟ ᱠᱚ ᱞᱟᱹᱭ ᱟᱠᱚ ᱠᱟᱱ ᱠᱷᱟᱹᱛᱤᱨ ᱚᱱᱟᱛᱮ ᱚᱱᱠᱟ ᱪᱷᱟᱹᱛᱤᱠ ᱠᱚᱣᱟᱜ ᱥᱚᱢᱟᱡᱽ ᱥᱮ ᱮᱴᱟᱜ ᱡᱟᱹᱛᱤ ᱠᱚᱣᱟᱜ ᱥᱚᱢᱟᱡᱽ ᱫᱚ ᱱᱤᱛ ᱦᱚᱸ ᱟᱹᱰᱤ ᱱᱤᱨᱳᱲ, ᱟᱹᱰᱤ ᱠᱮᱴᱮᱡ ᱢᱮᱱᱟᱜ ᱟᱠᱟᱫᱟ ᱥᱮ ᱡᱩᱢᱤᱫ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱚᱱᱠᱟᱜᱮ ᱟᱵᱚ ᱥᱟᱱᱛᱟᱲ ᱥᱟᱶᱛᱟ ᱡᱩᱫᱤᱢ ᱧᱮᱞᱟ, ᱮᱱᱠᱷᱟᱱ ᱟᱯᱱᱟᱨ ᱨᱮᱱ ᱜᱤᱫᱟᱹᱨ ᱠᱚ ᱟᱯᱱᱟᱨᱟᱜ ᱵᱚᱸᱜᱟ ᱵᱩᱨᱩ ᱴᱷᱟᱶ ᱥᱮ ᱟᱯᱱᱟᱨ ᱨᱟᱭᱨᱤᱛ, ᱡᱟᱦᱟᱸ ᱨᱮ ᱨᱟᱭᱨᱤᱛ ᱟᱹᱨᱤᱪᱟᱹᱞᱤ ᱠᱟᱛᱷᱟ ᱦᱩᱭᱩᱜ ᱥᱮ ᱥᱟᱶᱛᱟ ᱨᱮᱭᱟᱜ ᱠᱟᱛᱷᱟ ᱦᱩᱭᱩᱜ, ᱚᱱᱠᱟᱱ ᱴᱷᱟᱶ ᱨᱮ ᱫᱚ ᱥᱟᱱᱛᱟᱲ ᱨᱮᱱ, ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱜᱤᱫᱟᱹᱨ ᱠᱚᱫᱚ ᱵᱟᱝ ᱠᱚ ᱤᱫᱤᱭᱮᱫ ᱠᱚᱣᱟ ᱟᱠᱚᱨᱮᱱ ᱮᱸᱜᱟᱛ ᱟᱯᱟᱛ ᱠᱚ᱾ ᱚᱱᱟᱛᱮ ᱥᱟᱱᱛᱟᱲ ᱥᱚᱢᱟᱡᱽ ᱨᱮᱭᱟᱜ ᱨᱟᱭᱨᱤᱛ ᱟᱹᱨᱤᱪᱟᱹᱞᱤ, ᱵᱚᱸᱜᱟ ᱵᱩᱨᱩ, ᱱᱮᱢ ᱱᱮᱢᱮᱪᱟᱨ ᱵᱟᱹᱭ ᱵᱟᱹᱭ ᱛᱮ ᱢᱟᱞᱚᱴ ᱪᱟᱞᱟᱜ ᱠᱟᱱᱟ ᱥᱮ ᱟᱫ ᱤᱫᱤᱜ ᱠᱟᱱᱟ᱾ ᱱᱚᱝᱠᱟᱱ ᱠᱟᱛᱷᱟ ᱜᱮ ᱫᱤᱥᱚᱢ ᱫᱤᱥᱚᱢ ᱫᱟᱬᱟ ᱠᱟᱛᱮ ᱮ ᱞᱟᱹᱭ ᱥᱮᱬᱟ ᱟᱠᱚ ᱠᱟᱱᱟ ᱢᱟᱱᱚᱛᱟᱱ ᱱᱚᱨᱮᱱ ᱦᱟᱸᱥᱫᱟᱜ ᱜᱚᱢᱠᱮ, ᱡᱟᱦᱟᱸᱭ ᱫᱚ ᱥᱤᱫᱩ ᱠᱟᱹᱱᱩ ᱢᱤᱥᱚᱱ ᱮ ᱪᱟᱞᱟᱣᱮᱫ ᱠᱟᱱᱟ᱾ ᱚᱸᱰᱮ ᱦᱩᱰᱤᱧ ᱦᱩᱰᱤᱧ ᱜᱤᱫᱟᱹᱨ ᱠᱚ ᱵᱤᱱ ᱯᱚᱭᱥᱟ ᱛᱮ ᱥᱮ ᱨᱮᱸᱜᱮᱡ ᱱᱟᱪᱟᱨ ᱴᱩᱣᱟᱹᱨ, ᱨᱟᱺᱰᱤ ᱪᱷᱟᱹᱰᱩᱭ, ᱛᱤᱨᱞᱟᱹ ᱠᱚᱦᱚᱸ ᱚᱸᱰᱮ ᱫᱚᱦᱚᱭᱮᱫ ᱠᱚᱣᱟ ᱟᱨ ᱥᱟᱶᱛᱮ ᱚᱸᱰᱮ ᱠᱷᱚᱱ ᱚᱸᱰᱮ ᱱᱟᱯᱟᱭ ᱱᱟᱯᱟᱭ ᱠᱟᱛᱷᱟ ᱠᱚᱭ ᱥᱮᱬᱟ ᱟᱠᱚ ᱠᱟᱱᱟ, ᱥᱚᱢᱟᱡᱽ ᱤᱫᱤ ᱠᱟᱛᱮ, ᱥᱟᱶᱛᱟ ᱤᱫᱤ ᱠᱟᱛᱮ ᱥᱮ ᱵᱚᱸᱜᱟ ᱵᱩᱨᱩ ᱤᱫᱤ ᱠᱟᱛᱮ ᱜᱤᱫᱟᱹᱨ ᱠᱚ ᱡᱮᱢᱚᱱ ᱟᱠᱚᱣᱟᱜ ᱟᱜᱟᱢ ᱵᱷᱚᱵᱤᱥ ᱨᱮ ᱱᱟᱯᱟᱭ ᱠᱚ ᱛᱟᱦᱮᱸ ᱫᱟᱲᱮ, ᱱᱚᱝᱠᱟᱱ ᱱᱚᱝᱠᱟᱱ ᱠᱟᱛᱷᱟ ᱠᱚᱭ ᱞᱟᱹᱭ ᱟᱠᱚ ᱠᱟᱱᱟ᱾ ᱢᱤᱫ ᱱᱚᱝᱠᱟ ᱜᱮ ᱫᱟᱬᱟᱱ ᱠᱟᱱᱟᱭ ᱫᱤᱥᱚᱢ ᱫᱤᱥᱚᱢ, ᱟᱛᱳ ᱟᱛᱳ ᱱᱚᱨᱮᱱ ᱦᱟᱸᱥᱫᱟᱜ ᱜᱚᱢᱠᱮ, ᱟᱨ ᱥᱟᱱᱛᱟᱞ ᱟᱛᱳ ᱨᱮ ᱥᱮᱱ ᱠᱟᱛᱮ ᱱᱚᱣᱟ ᱠᱚ ᱤᱫᱤ ᱠᱟᱛᱮ ᱚᱱᱟ ᱟᱛᱳ ᱨᱮᱱ ᱦᱚᱲ ᱠᱚ, ᱜᱤᱫᱟᱹᱨ ᱠᱚ, ᱜᱚᱜᱚ ᱵᱟᱵᱟ ᱠᱚ ᱥᱮ ᱦᱟᱲᱟᱢ ᱵᱩᱲᱦᱤ ᱡᱚᱛᱚ ᱠᱚ ᱡᱟᱣᱨᱟ ᱠᱟᱛᱮ ᱱᱚᱣᱟ ᱠᱚ ᱤᱫᱤ ᱠᱟᱛᱮ ᱠᱟᱛᱷᱟᱭ ᱞᱟᱹᱭ ᱟᱠᱚ ᱠᱟᱱᱟ ᱡᱮ ᱟᱯᱱᱟᱨ ᱨᱮᱱ ᱜᱤᱫᱟᱹᱨ ᱡᱩᱫᱤ ᱟᱵᱚᱣᱟᱜ ᱫᱷᱚᱨᱚᱢ, ᱟᱵᱚᱣᱟᱜ ᱨᱟᱭᱨᱤᱛ, ᱟᱵᱚᱣᱟᱜ ᱟᱹᱨᱤᱪᱟᱹᱞᱤ ᱥᱮ ᱟᱵᱚᱣᱟᱜ ᱱᱟᱜᱟᱢ ᱠᱟᱛᱷᱟ ᱥᱮ ᱟᱵᱚᱨᱮᱱ ᱵᱚᱸᱜᱟ ᱵᱩᱨᱩ ᱠᱟᱛᱷᱟ ᱵᱟᱝ ᱵᱚᱱ ᱞᱟᱹᱭ ᱟᱠᱚ ᱠᱟᱱ ᱠᱷᱟᱹᱛᱤᱨ ᱜᱮ ᱱᱤᱛᱚᱜ ᱟᱵᱚᱨᱮᱱ ᱜᱤᱫᱟᱹᱨ ᱟᱵᱚᱣᱟᱜ ᱠᱟᱛᱷᱟ ᱦᱟᱨᱟ ᱠᱟᱛᱮ ᱵᱟᱝ ᱠᱚ ᱵᱟᱛᱟᱣᱮᱫ ᱠᱟᱱᱟ, ᱥᱮ ᱩᱱᱠᱩ ᱦᱟᱺᱰᱤ ᱯᱟᱹᱣᱨᱟᱹ ᱧᱩ ᱠᱟᱛᱮ ᱱᱤᱡᱮᱨ ᱨᱮᱱ ᱜᱚ ᱵᱟᱵᱟ ᱠᱚ ᱫᱟᱞᱮᱫ ᱠᱚ, ᱛᱚᱞᱮᱫ ᱠᱚ, ᱱᱚᱝᱠᱟᱱ ᱱᱚᱝᱠᱟᱱ ᱠᱟᱛᱷᱟ ᱥᱮᱨᱮᱧ ᱛᱟᱞᱟᱛᱮ, ᱠᱟᱛᱷᱟ ᱛᱟᱞᱟᱛᱮ ᱥᱮ ᱱᱟᱴᱚᱠ ᱛᱟᱞᱟᱛᱮ ᱞᱟᱹᱭ ᱵᱩᱡᱷᱟᱹᱣ ᱟᱠᱚ ᱠᱟᱱᱟ ᱫᱤᱥᱚᱢ ᱫᱤᱥᱚᱢ, ᱟᱛᱳ ᱟᱛᱳ ᱫᱟᱬᱟ ᱠᱟᱛᱮ᱾ ᱡᱟᱦᱟᱸ ᱫᱚ ᱱᱤᱛᱟᱜ ᱡᱩᱜᱽ ᱨᱮᱵᱚᱱ ᱧᱮᱞ ᱞᱮᱠᱷᱟᱡ ᱟᱹᱰᱤ ᱜᱟᱱ ᱜᱮ ᱥᱚᱝᱜᱚᱴᱷᱚᱱ ᱢᱮᱱᱟᱜᱼᱟ, ᱢᱮᱱᱠᱷᱟᱱ ᱟᱹᱰᱤ ᱜᱟᱱ ᱥᱚᱝᱜᱚᱴᱷᱚᱱ ᱥᱟᱶᱛᱟ ᱥᱩᱥᱟᱹᱨ ᱤᱫᱤ ᱠᱟᱛᱮ ᱠᱚ ᱠᱟᱹᱢᱤᱭᱟ ᱢᱮᱱᱛᱮ ᱠᱚ ᱠᱟᱹᱢᱤ ᱛᱟᱦᱮᱱᱟ, ᱢᱮᱱᱠᱷᱟᱱ ᱡᱟᱦᱟᱸ ᱱᱤᱛᱚᱜ ᱧᱮᱞᱚᱜ ᱠᱟᱱᱟ ᱨᱤᱭᱮᱞ ᱦᱤᱨᱳ ᱥᱮ ᱨᱤᱭᱮᱞ ᱥᱟᱶᱛᱟ ᱥᱩᱥᱟᱹᱨᱤᱭᱟᱹ ᱞᱮᱠᱟᱛᱮ ᱧᱮᱞᱚᱜ ᱠᱟᱱᱟ ᱢᱟᱱᱚᱛᱟᱱ ᱱᱚᱨᱮᱱ ᱦᱟᱸᱥᱫᱟᱜ ᱜᱚᱢᱠᱮ, ᱡᱟᱦᱟᱸᱭ ᱫᱚ ᱟᱡ ᱱᱤᱡᱮᱨ ᱛᱮ ᱟᱛᱳ ᱟᱛᱳ, ᱫᱤᱥᱚᱢ ᱫᱤᱥᱚᱢ ᱫᱟᱬᱟ ᱠᱟᱛᱮ ᱫᱤᱥᱚᱢ ᱨᱮᱱ ᱦᱚᱲᱮ ᱵᱩᱡᱷᱟᱹᱣᱮᱫ ᱠᱚᱣᱟ ᱡᱮ ᱟᱵᱚᱨᱮᱱ ᱜᱤᱫᱟᱹᱨ ᱠᱚ ᱦᱩᱰᱤᱧ ᱠᱷᱚᱡ ᱜᱮᱵᱚᱱ ᱥᱮᱬᱟ ᱟᱠᱚ ᱢᱟ ᱟᱯᱱᱟᱨᱟᱜ ᱨᱟᱭᱨᱤᱛ, ᱟᱹᱨᱤᱪᱟᱹᱞᱤ, ᱵᱚᱸᱜᱟ ᱵᱩᱨᱩ ᱠᱟᱛᱷᱟ ᱠᱚ ᱥᱮ ᱟᱯᱱᱟᱨᱟᱜ ᱱᱟᱜᱟᱢ ᱠᱟᱛᱷᱟ ᱠᱚ, ᱡᱮᱦᱮᱛᱩ ᱟᱵᱚᱨᱮᱱ ᱜᱤᱫᱟᱹᱨ ᱟᱜᱟᱢ ᱫᱤᱱ ᱱᱟᱯᱟᱭ ᱠᱚ ᱵᱮᱱᱟᱣ ᱫᱟᱲᱮ ᱥᱮ ᱟᱯᱱᱟᱨ ᱦᱟᱲᱟᱢ ᱵᱩᱲᱦᱤ ᱚᱠᱛᱮ ᱱᱩᱠᱩ ᱠᱚ ᱡᱚᱜᱟᱣ ᱡᱚᱛᱚᱱ ᱫᱟᱲᱮᱭᱟᱵᱚᱱ, ᱱᱚᱣᱟ ᱠᱚ ᱠᱟᱛᱷᱟ ᱤᱫᱤ ᱠᱟᱛᱮ ᱮ ᱞᱟᱹᱭ ᱟᱠᱚ ᱠᱟᱱᱟ ᱫᱤᱥᱚᱢ ᱫᱤᱥᱚᱢ, ᱟᱛᱳ ᱟᱛᱳ ᱫᱟᱬᱟ ᱠᱟᱛᱮ᱾ ᱫᱮᱞᱟ ᱚᱱᱟ ᱜᱮᱵᱚᱱ ᱟᱸᱡᱚᱢ ᱞᱮᱜᱮ᱾ ᱟᱯᱮ ᱥᱟᱱᱟᱢ ᱜᱤᱫᱽᱨᱟᱹᱧ ᱢᱮᱛᱟ ᱯᱮᱭᱟ, ᱟᱯᱮ ᱡᱩᱫᱤ ᱠᱟᱛᱷᱟ ᱵᱟᱛᱨᱟ ᱵᱟᱯᱮ ᱵᱩᱡᱟ, ᱛᱟᱦᱞᱮ ᱪᱤᱠᱟᱹ ᱛᱮᱯᱮ ᱯᱟᱲᱦᱟᱜᱼᱟ? ᱯᱟᱲᱦᱟᱣ ᱢᱟᱱᱮ ᱡᱚᱠᱷᱚᱱ ᱢᱟᱥᱴᱟᱨᱮ ᱯᱟᱲᱦᱟᱣ ᱯᱮᱭᱟᱭ, ᱛᱚᱠᱷᱚᱱ ᱛᱚ ᱠᱟᱛᱷᱟ ᱜᱮ ᱨᱚᱲᱟᱭ ᱥᱮ, ᱠᱟᱛᱷᱟ ᱜᱮ ᱛᱚ ᱵᱩᱡᱷᱟᱹᱣ ᱯᱮᱭᱟᱭ᱾ ᱛᱚ ᱠᱟᱛᱷᱟ ᱵᱟᱛᱨᱟ ᱵᱮᱥ ᱠᱟᱛᱮ ᱡᱩᱫᱤ ᱵᱟᱯᱮ ᱟᱸᱡᱚᱢᱟ, ᱛᱟᱦᱞᱮ ᱪᱤᱠᱟᱹ ᱛᱮᱯᱮ ᱵᱩᱡᱟ? ᱟᱵᱚᱣᱟᱜ ᱱᱚᱣᱟ ᱞᱩᱛᱩᱨ ᱫᱚ ᱯᱷᱟᱸᱠ ᱜᱮᱭᱟ, ᱱᱚᱛᱮ ᱠᱷᱚᱡ ᱵᱚᱞᱚ ᱞᱮᱱᱠᱷᱟᱱ ᱱᱟᱛᱮ ᱚᱰᱚᱠᱚᱜᱼᱟ, ᱱᱚᱛᱮ ᱠᱷᱚᱡ ᱵᱚᱞᱚ ᱞᱮᱱᱠᱷᱟᱱ ᱱᱟᱛᱮ ᱚᱰᱚᱠᱚᱜᱼᱟ᱾ ᱛᱚ ᱢᱤᱫ ᱥᱮᱫ ᱤᱞᱟᱹᱜ ᱠᱟᱜ ᱯᱮ ᱱᱤᱝᱠᱟᱹ, ᱢᱤᱫ ᱥᱮᱫ ᱠᱷᱚᱡ ᱟᱸᱡᱚᱢ ᱯᱮ, ᱵᱩᱡᱽ ᱠᱮᱫᱟ ᱯᱮ? ᱠᱟᱛᱷᱟ ᱵᱮᱥ ᱠᱟᱛᱮ ᱡᱟᱦᱟᱸᱭ ᱜᱮ ᱟᱸᱡᱚᱢᱟᱭ, ᱛᱟᱦᱟᱸᱭ ᱜᱮ ᱯᱷᱟᱥᱴ ᱰᱤᱵᱷᱤᱡᱚᱱ ᱛᱮ ᱯᱟᱥᱟᱭ, ᱵᱟᱠᱷᱟᱡ ᱠᱤᱱᱛᱩ ᱟᱯᱮ ᱵᱟᱯᱮ ᱫᱟᱲᱮᱭᱟᱜᱼᱟ᱾ ᱤᱧ ᱠᱷᱩᱵ ᱫᱟᱢᱤ ᱠᱟᱛᱷᱟᱧ ᱞᱟᱹᱭ ᱟᱯᱮ ᱠᱟᱱᱟ, ᱠᱷᱩᱵ ᱫᱟᱢᱤ ᱠᱟᱛᱷᱟᱧ ᱞᱟᱹᱭ ᱟᱯᱮ ᱠᱟᱱᱟ᱾ ᱢᱟᱥᱮ ᱞᱟᱹᱭ ᱯᱮ, ᱡᱚᱛᱚ ᱜᱤᱫᱽᱨᱟᱹ ᱠᱩᱠᱞᱤᱧ ᱫᱚᱦᱚᱭᱮᱫᱟ ᱟᱯᱮ ᱴᱷᱮᱡ, ᱡᱚᱛᱚ ᱠᱚᱴᱷᱮᱡ ᱯᱨᱚᱥᱱᱚᱧ ᱫᱚᱦᱚᱭᱮᱫᱟ᱾ ᱟᱯᱮ ᱢᱮᱱ ᱯᱮ, ᱱᱚᱣᱟ ᱫᱷᱟᱹᱨᱛᱤ ᱯᱩᱨᱤ ᱨᱮ, ᱱᱚᱣᱟ ᱫᱤᱥᱚᱢ ᱨᱮ ᱚᱠᱚᱭ ᱵᱚᱸᱜᱟ ᱵᱩᱨᱩ ᱱᱚᱰᱮ ᱟᱹᱜᱩ ᱟᱠᱟᱫ ᱢᱮᱭᱟ? ᱚᱠᱚᱭ ᱠᱷᱟᱹᱛᱤᱨ ᱛᱮ ᱱᱚᱣᱟ ᱫᱷᱟᱹᱨᱛᱤ ᱯᱩᱨᱤᱢ ᱧᱮᱞ ᱟᱠᱟᱫᱟ? ᱚᱠᱚᱭ ᱠᱷᱟᱹᱛᱤᱨ ᱛᱮ ᱢᱮᱫ ᱢᱟᱨᱥᱟᱞ ᱮᱱᱟ? ᱢᱟ ᱚᱠᱚᱭ ᱜᱤᱫᱽᱨᱟᱹ ᱯᱮ ᱞᱟᱹᱭ, ᱜᱤᱫᱽᱨᱟᱹ ᱞᱟᱹᱭ ᱯᱮ᱾ ᱢᱟ ᱜᱤᱫᱽᱨᱟᱹ ᱞᱟᱹᱭ ᱯᱮ, ᱜᱤᱫᱽᱨᱟᱹ᱾ ᱦᱮᱸ? ᱵᱟᱵᱟ ᱠᱷᱟᱹᱛᱤᱨ᱾ ᱟᱭᱳ ᱵᱟᱵᱟ᱾ ᱵᱩᱡᱽ ᱫᱟᱯᱮ? ᱟᱪᱪᱷᱟ, ᱟᱵᱚ ᱱᱚᱣᱟ ᱫᱷᱟᱹᱨᱛᱤ ᱯᱩᱨᱤ ᱵᱚᱱ ᱦᱮᱡ ᱟᱠᱟᱱᱟ ᱟᱭᱳ ᱵᱟᱵᱟ ᱠᱷᱟᱹᱛᱤᱨ᱾ ᱟᱪᱪᱷᱟ, ᱛᱮ ᱟᱢ ᱨᱮᱱ ᱟᱭᱳ ᱵᱟᱵᱟ ᱡᱮ ᱫᱤᱱᱟᱢᱮᱢ ᱮᱜᱮᱨᱮᱫ ᱠᱤᱱᱟ, ᱫᱟᱞ ᱛᱚᱞᱮᱫ ᱠᱤᱱᱟᱢ, ᱟᱭᱳ ᱵᱟᱵᱟ ᱨᱮᱭᱟᱜ ᱠᱟᱛᱷᱟ ᱵᱟᱢ ᱟᱸᱡᱚᱢ ᱮᱫᱟ, ᱪᱮᱫᱟᱜ? ᱥᱟᱱᱟᱢ ᱵᱚᱸᱜᱟ ᱵᱩᱨᱩ ᱠᱷᱚᱡ, ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱟᱭᱳ, ᱥᱤᱵ, ᱫᱩᱨᱜᱟ, ᱠᱟᱞᱤ, ᱢᱟᱞᱤ, ᱦᱟᱹᱲᱩ, ᱢᱟᱹᱲᱩ, ᱡᱚᱛᱚ ᱠᱷᱚᱡ ᱢᱟᱨᱟᱝ ᱦᱩᱭᱩᱜ ᱠᱟᱱᱟ ᱵᱚᱸᱜᱟ ᱵᱩᱨᱩ ᱟᱢᱨᱮᱱ ᱟᱭᱳ ᱟᱨ ᱵᱟᱵᱟ᱾ ᱛᱚ ᱛᱤᱦᱤᱧ ᱟᱢᱨᱮᱱ ᱟᱭᱳ ᱵᱟᱵᱟ ᱨᱮᱭᱟᱜ ᱠᱟᱛᱷᱟ ᱵᱟᱛᱨᱟ ᱵᱟᱢ ᱟᱸᱡᱚᱢ ᱮᱫᱟ, ᱪᱮᱫᱟᱜ? ᱟᱨ ᱦᱟᱱᱦᱟᱨ ᱦᱚᱧᱦᱟᱨ ᱨᱮᱭᱟᱜ ᱫᱚᱢ ᱟᱸᱡᱚᱢ ᱮᱫᱟ? ᱦᱟᱱᱦᱟᱨ ᱦᱚᱧᱦᱟᱨ ᱦᱚᱸ ᱟᱭᱳ ᱵᱟᱵᱟ ᱠᱟᱱᱟ ᱠᱤᱱ᱾ ᱟᱭᱳ ᱵᱟᱵᱟ ᱴᱷᱮᱱ ᱢᱟᱥᱮ ᱥᱟᱹᱨᱤ ᱠᱟᱛᱷᱟ ᱢᱮᱱ ᱯᱮ, ᱡᱚᱛᱚ ᱠᱚ ᱡᱟᱦᱟᱸ ᱛᱤᱱᱟᱹᱜ ᱢᱮᱱᱟᱜ ᱯᱮᱭᱟ᱾ ᱟᱭᱳ ᱴᱷᱮᱱ ᱢᱤᱫ ᱫᱤᱱ ᱦᱚᱸ ᱱᱚᱝᱠᱟ ᱠᱟᱛᱮᱢ ᱡᱚᱦᱟᱨ ᱟᱠᱟᱱᱟ, ᱜᱚᱰ ᱡᱚᱦᱟᱨ ᱟᱠᱟᱫᱟᱢ? ᱡᱚᱦᱟᱨ ᱟᱠᱟᱫ ᱠᱤᱱᱟᱢ ᱟᱭᱳ ᱛᱤᱠᱤᱱ? ᱵᱟᱨᱮ ᱜᱮᱢ ᱱᱚᱝᱠᱟ ᱟᱠᱟᱫᱮᱭᱟ, ᱜᱚᱡ ᱢᱮᱭᱟ ᱞᱟᱝ ᱟᱢ᱾ ᱟᱢ ᱰᱟᱹᱱ ᱜᱮᱭᱟᱢ ᱟᱢ᱾ ᱦᱮᱸ ᱥᱮ? ᱟᱭᱳ ᱫᱚ ᱵᱟᱢ ᱜᱚᱰ ᱡᱚᱦᱟᱨ ᱟᱠᱟᱫᱮ ᱢᱤᱫ ᱫᱤᱱ ᱦᱚᱸ᱾ ᱠᱟᱨᱚᱱ ᱩᱱᱤ ᱜᱮ ᱦᱚᱨᱛᱟ ᱠᱚᱨᱛᱟ ᱢᱟᱱᱮ ᱵᱤᱫᱷᱟᱛᱟ ᱠᱟᱱᱟᱭ, ᱥᱤᱨᱡᱚᱱᱤᱭᱟᱹ ᱠᱟᱱᱟᱭ᱾ ᱛᱤᱦᱤᱧ ᱟᱢ ᱥᱤᱨᱡᱚᱱᱤᱭᱟᱹ ᱵᱟᱢ ᱩᱨᱩᱢ ᱫᱟᱲᱮ ᱠᱟᱫᱮ ᱪᱤᱠᱟᱹᱛᱮ? ᱱᱚᱜᱼᱚᱭ ᱮᱱᱟᱝ ᱤᱢᱯᱚᱨᱴᱮᱱᱴ ᱠᱟᱛᱷᱟᱧ ᱢᱮᱛᱟ ᱯᱮ ᱠᱟᱱᱟ, ᱦᱩᱰᱤᱧ ᱦᱩᱰᱤᱧ ᱜᱤᱫᱟᱹᱨ ᱠᱚ, ᱰᱤᱡᱮ ᱠᱟᱴᱩᱱ ᱜᱤᱫᱟᱹᱨ ᱠᱚ᱾ ᱟᱯᱮ ᱱᱟ ᱟᱭᱳ ᱵᱟᱵᱟ ᱯᱮ ᱴᱷᱚᱠᱟ ᱴᱷᱚᱠᱤ ᱠᱤᱱᱟ, ᱦᱮᱸ ᱥᱮ? ᱟᱯᱮ ᱯᱮ ᱦᱟᱨᱟ ᱵᱩᱨᱩᱜ ᱠᱟᱱᱟ ᱟᱨᱫᱟᱝ ᱩᱨᱫᱩᱝ ᱡᱟᱦᱟᱸ ᱞᱮᱠᱟ, ᱟᱨ ᱦᱟᱸᱜ ᱚᱱᱠᱟ ᱜᱮ ᱦᱟᱸᱜ ᱢᱤᱫᱴᱮᱡ ᱵᱟᱹᱦᱩ ᱦᱟᱱᱛᱮ ᱠᱷᱚᱡ ᱯᱮ ᱟᱹᱜᱩᱭᱟ, ᱰᱤᱡᱮ ᱠᱟᱴᱩᱱ ᱵᱟᱹᱦᱩ ᱦᱟᱸᱜ᱾ ᱟᱭᱳ ᱵᱟᱵᱟ ᱨᱮ ᱠᱟᱛᱷᱟ ᱵᱟᱯᱮ ᱟᱸᱡᱚᱢᱟ ᱦᱟᱸᱜ, ᱪᱮᱫ ᱦᱚᱸ ᱵᱟᱝ, ᱟᱨ ᱢᱮᱱ ᱞᱮᱠᱷᱟᱡ ᱟᱭᱳ ᱵᱟᱵᱟ ᱯᱮ ᱫᱟᱞ ᱛᱚᱞ ᱠᱤᱱᱟ, ᱦᱮᱸ ᱥᱮ? ᱛᱟᱦᱞᱮ ᱯᱮ ᱵᱩᱡᱽ ᱫᱟ ᱪᱮᱫ ᱞᱮᱠᱟ ᱥᱚᱢᱚᱥᱥᱟ ᱦᱩᱭᱩᱜ ᱠᱟᱱᱟ, ᱪᱮᱫ ᱞᱮᱠᱟ ᱯᱮ ᱪᱤᱱᱛᱟ ᱫᱷᱟᱨᱟ, ᱪᱮᱫ ᱞᱮᱠᱟ ᱯᱮ ᱥᱤᱠᱷᱟᱹᱣ ᱯᱟᱲᱦᱟᱣ ᱠᱟᱱᱟ, ᱵᱩᱡᱽ ᱫᱟᱲᱮᱭᱟᱜ ᱠᱟᱱᱟ ᱯᱮ? ᱟᱯᱮ ᱛᱮᱜᱮ ᱵᱩᱡᱽ ᱯᱮ, ᱟᱯᱮ ᱛᱮᱜᱮ ᱵᱩᱡᱽ ᱯᱮ᱾ ᱚᱠᱚᱭ ᱦᱤᱨᱤᱞᱟᱛᱮ ᱛᱤᱦᱤᱧ ᱱᱚᱣᱟ ᱫᱷᱟᱹᱨᱛᱤ ᱫᱤᱥᱚᱢ ᱢᱚᱧᱪᱚᱯᱩᱨᱤ ᱨᱮ? ᱚᱠᱚᱭ ᱦᱤᱨᱤᱞᱟᱛᱮ ᱱᱚᱣᱟ ᱫᱷᱟᱹᱨᱛᱤ ᱫᱤᱥᱚᱢ ᱨᱮ? ᱢᱟᱨᱟᱝ ᱵᱩᱨᱩ ᱠᱷᱚᱱ ᱢᱟᱨᱟᱝ ᱟᱢᱨᱮᱱ ᱟᱭᱳ ᱵᱟᱵᱟ ᱜᱮ᱾ ᱱᱤᱛᱤ ᱨᱮ ᱦᱚᱸ ᱛᱚ ᱟᱭᱳ ᱵᱟᱵᱟ ᱵᱟᱝ ᱮᱢ ᱩᱨᱩᱢ ᱞᱮᱫᱮ ᱠᱤᱱᱟ᱾ ᱟᱭᱳ ᱵᱟᱵᱟ ᱡᱚᱦᱟᱨ ᱫᱚ ᱪᱮᱫ? ᱫᱤᱱᱟᱢ ᱟᱭᱳ ᱵᱟᱵᱟ ᱠᱚ ᱫᱟᱞ ᱛᱚᱞᱮᱫ ᱠᱚᱣᱟ, ᱮᱢᱚᱱ ᱜᱤᱫᱽᱨᱟᱹ ᱢᱮᱱᱟᱜ ᱠᱚᱣᱟ᱾ ᱛᱚ ᱡᱟᱦᱟᱸᱭ ᱚᱱᱠᱟᱱ ᱜᱤᱫᱽᱨᱟᱹ ᱢᱮᱱᱟᱭ, ᱩᱱᱤ ᱫᱚᱢ ᱵᱟᱲᱟᱭᱟ, ᱩᱱᱤ ᱫᱚ ᱡᱟᱱᱣᱟᱨ ᱠᱷᱚᱱ ᱚᱫᱷᱤᱱ ᱜᱤᱫᱟᱹᱨ ᱠᱟᱱᱟᱭ᱾ ᱟᱭᱳ ᱵᱟᱵᱟ ᱪᱮᱛᱟᱱ ᱨᱮ ᱡᱟᱦᱟᱸᱭ ᱦᱟᱛᱮ ᱞᱟᱜᱟᱣᱟᱭ, ᱫᱟᱞ ᱛᱚᱞ ᱠᱤᱱᱟ, ᱟᱭᱳ ᱵᱟᱵᱟ ᱡᱟᱦᱟᱸᱭ ᱮᱜᱮᱨ ᱠᱤᱱᱟ, ᱩᱱᱤ ᱜᱤᱫᱽᱨᱟᱹ ᱫᱚᱢ ᱵᱟᱲᱟᱭᱟ ᱡᱟᱱᱣᱟᱨ ᱠᱷᱚᱱ ᱚᱫᱷᱤᱱ ᱜᱤᱫᱽᱨᱟᱹ ᱠᱟᱱᱟᱭ᱾ ᱩᱱᱤ ᱠᱤᱱᱛᱩ ᱰᱮᱧᱡᱟᱨ ᱜᱤᱫᱟᱹᱨ ᱠᱟᱱ, ᱜᱤᱫᱽᱨᱟᱹ ᱵᱟᱝ ᱠᱟᱱ ᱛᱟᱢᱟᱭ᱾ ᱟᱭᱳ ᱪᱮᱛᱟᱱ ᱡᱟᱦᱟᱸᱭ ᱡᱩᱫᱤ ᱦᱟᱛᱮ ᱞᱟᱜᱟᱭ, ᱟᱢᱨᱮᱱ ᱟᱭᱳ 10 ᱪᱟᱸᱫᱚ 10 ᱫᱤᱱ ᱞᱟᱡ ᱨᱮ ᱦᱚᱵᱚᱨ ᱞᱮᱫ ᱢᱮᱭᱟ, ᱟᱨ ᱡᱟᱱᱟᱢ ᱠᱟᱛᱮ 12 ᱵᱚᱪᱷᱚᱨ 12 ᱫᱤᱱ ᱪᱚᱜ ᱪᱮᱨᱮᱡ ᱠᱟᱛᱮ ᱦᱟᱨᱟ ᱟᱠᱟᱫ ᱢᱮᱭᱟ, ᱩᱱᱤ ᱟᱭᱳ ᱛᱤᱦᱤᱧ ᱫᱟᱞ ᱛᱚᱞᱮ ᱠᱟᱱᱟ, ᱮᱜᱮᱨᱮ ᱠᱟᱱᱟ, ᱰᱟᱭᱱᱮᱢ ᱢᱮᱛᱟᱭ ᱠᱟᱱᱟ, ᱦᱮᱸ ᱥᱮ? ᱛᱟᱦᱞᱮ ᱪᱮᱫ ᱞᱮᱠᱟ ᱯᱮ ᱥᱤᱠᱷᱟᱹᱣ ᱯᱟᱲᱦᱟᱣ ᱠᱟᱱᱟ? ᱟᱯᱮ ᱜᱤᱫᱽᱨᱟᱹ ᱨᱮᱱ ᱮᱸᱜᱟᱛ ᱟᱯᱟᱛᱤᱧ ᱢᱮᱛᱟ ᱯᱮ, ᱪᱮᱫ ᱞᱮᱠᱟ ᱟᱯᱮ ᱨᱮᱱ ᱜᱤᱫᱽᱨᱟᱹ ᱯᱮ ᱯᱟᱲᱦᱟᱣ ᱟᱠᱟᱫ ᱠᱚᱣᱟ, ᱥᱤᱠᱷᱟᱹᱣ ᱟᱠᱟᱫ ᱯᱮ, ᱯᱟᱲᱦᱟᱣ ᱟᱠᱟᱫ ᱠᱚᱣᱟ? ᱩᱭᱦᱟᱹᱨ ᱯᱮ ᱵᱮᱥ ᱠᱟᱛᱮ᱾ ᱱᱚᱣᱟ ᱠᱤᱱᱛᱩ ᱠᱷᱩᱵ ᱤᱢᱯᱚᱨᱴᱮᱱᱴ ᱠᱟᱛᱷᱟᱧ ᱢᱮᱱᱫᱟ᱾ ᱠᱷᱩᱵ ᱫᱟᱢᱤ ᱠᱟᱛᱷᱟᱧ ᱢᱮᱱᱫᱟ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱥᱤᱨᱤᱡᱚᱱᱤᱭᱟ ᱜᱮ᱾ ᱱᱤᱛᱤ ᱨᱮᱦᱚᱸ ᱛᱚ ᱥᱤᱨᱤᱡᱚᱱᱤᱭᱟ ᱵᱟᱝ ᱮ ᱩᱨᱩᱢ ᱞᱮᱫᱮ ᱠᱤᱱᱟ᱾ ᱱᱚᱣᱟ ᱫᱚ ᱵᱟᱹᱵᱩ ᱥᱤᱠᱠᱷᱟ ᱠᱟᱱᱟ᱾ ᱜᱤᱫᱽᱨᱟᱹ ᱮᱸᱜᱟᱛ ᱟᱯᱟᱛᱤᱧ ᱢᱮᱛᱟ ᱯᱮ ᱠᱟᱱᱟ, ᱟᱥᱚᱞ ᱢᱟᱥᱴᱟᱨ ᱫᱚᱯᱮ ᱦᱩᱭᱩᱜ ᱠᱟᱱᱟ ᱟᱯᱮ ᱜᱤᱫᱽᱨᱟᱹ ᱮᱸᱜᱟᱛ ᱟᱯᱟᱛ᱾ ᱟᱢ ᱡᱟᱦᱟᱸ ᱞᱮᱠᱟᱢ ᱠᱟᱹᱢᱤ ᱠᱚᱨᱢᱚᱭᱟ, ᱟᱢᱨᱮᱱ ᱜᱤᱫᱽᱨᱟᱹ ᱚᱱᱠᱟ ᱜᱮ ᱪᱮᱫᱟᱭ᱾ ᱟᱢ ᱡᱩᱫᱤ ᱦᱟᱺᱰᱤ ᱯᱟᱹᱣᱨᱟᱹ ᱧᱩ ᱠᱟᱛᱮ ᱫᱟᱞ ᱫᱟᱯᱟᱞ, ᱞᱟᱲᱟᱭ ᱠᱟᱯᱷᱟᱨᱤ, ᱵᱟᱹᱲᱤᱡ ᱟᱹᱲᱤᱥ ᱠᱟᱛᱷᱟᱢ ᱨᱚᱲᱟ, ᱛᱚ ᱟᱢᱨᱮᱱ ᱜᱤᱫᱽᱨᱟᱹᱭ ᱪᱮᱫᱟ᱾ ᱟᱢ ᱡᱩᱫᱤ ᱢᱚᱡᱽ ᱠᱟᱛᱷᱟᱢ ᱨᱚᱲᱟ, ᱱᱟᱯᱟᱭ ᱠᱟᱛᱷᱟ, ᱥᱩᱵᱷᱚ ᱠᱟᱛᱷᱟ, ᱫᱷᱚᱨᱚᱢ ᱠᱟᱛᱷᱟ, ᱟᱢᱨᱮᱱ ᱜᱤᱫᱽᱨᱟᱹᱭ ᱪᱮᱫᱟ᱾ ᱱᱚᱣᱟ ᱜᱮᱛᱚ ᱥᱤᱠᱠᱷᱟ, ᱱᱚᱰᱮ ᱜᱮᱛᱚ ᱥᱤᱠᱠᱷᱟ᱾ ᱛᱚ ᱟᱢ ᱴᱷᱤᱠ ᱛᱟᱦᱮᱱ ᱦᱩᱭᱩᱜ ᱛᱟᱢᱟ ᱟᱭᱳ ᱵᱟᱵᱟ, ᱛᱚᱵᱮ ᱥᱮ ᱦᱩᱭᱩᱜᱼᱟ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱟᱭᱳ ᱵᱟᱵᱟ ᱜᱮ᱾ ᱱᱤᱛᱤ ᱨᱮᱦᱚᱸ ᱛᱚ ᱥᱤᱨᱤᱡᱚᱱᱤᱭᱟ ᱵᱟᱝ ᱮ ᱩᱨᱩᱢ ᱞᱮᱫᱮ ᱠᱤᱱᱟ᱾ ᱟᱢ ᱡᱟᱦᱟᱸ ᱛᱤᱱᱟᱹᱜ ᱦᱟᱸᱰᱮ ᱱᱟᱰᱮ ᱫᱮᱵᱟ ᱥᱮᱵᱟ ᱵᱚᱸᱜᱟ ᱵᱩᱨᱩᱭ ᱢᱮ, ᱢᱚᱱᱫᱤᱨ ᱢᱚᱥᱡᱤᱫ ᱨᱮ ᱦᱟᱸᱰᱮ ᱱᱟᱰᱮ ᱦᱚᱱᱩᱢᱟᱱ ᱛᱚᱱᱩᱢᱟᱱ ᱴᱷᱮ, ᱟᱢᱟᱜ ᱵᱟᱭ ᱠᱟᱡᱟᱭ᱾ ᱟᱢᱨᱮᱱ ᱟᱭᱳ ᱵᱟᱵᱟ ᱡᱟᱦᱟᱸ ᱠᱤᱱ ᱥᱟᱭ ᱥᱟᱨᱟᱯ ᱠᱤᱱ ᱮᱢᱟᱢᱟ, ᱚᱱᱟᱜᱮ ᱟᱢᱟᱜ ᱥᱟᱨ ᱥᱟᱹᱜᱩᱱᱚᱜᱼᱟ᱾ ᱚᱱᱮ ᱛᱚᱧ ᱢᱮᱱ ᱠᱮᱫᱟ, ᱟᱢᱨᱮᱱ ᱟᱭᱳ ᱵᱟᱵᱟ ᱢᱤᱫ ᱫᱤᱱ ᱦᱚᱸᱢ ᱜᱚᱰ ᱡᱚᱦᱟᱨ ᱟᱠᱟᱫ ᱠᱤᱱᱟ? ᱵᱟᱝ᱾ ᱛᱟᱦᱞᱮ ᱟᱢ ᱫᱚ ᱯᱷᱚᱞ ᱚᱠᱟ ᱠᱷᱚᱱ ᱧᱟᱢᱟ? ᱚᱸᱰᱮ ᱜᱮ ᱢᱮᱱᱟᱜᱼᱟ᱾ ᱟᱢᱨᱮᱱ ᱟᱭᱳ ᱵᱟᱵᱟ ᱡᱩᱫᱤ ᱴᱷᱤᱠ ᱢᱚᱛᱚᱢ ᱫᱮᱵᱟ ᱥᱮᱵᱟ ᱠᱤᱱᱟ, ᱥᱨᱚᱫᱷᱟ ᱵᱷᱚᱠᱛᱤ ᱠᱤᱱᱟ, ᱟᱢ ᱧᱮᱞ ᱢᱮ ᱢᱟᱨᱟᱝ ᱵᱩᱨᱩ, ᱵᱚᱸᱜᱟ ᱵᱩᱨᱩ ᱟᱢ ᱠᱚ ᱫᱟᱨᱟᱢ ᱢᱮ᱾ ᱟᱨ ᱵᱟᱠᱷᱟᱡ ᱡᱟᱦᱟᱸ ᱛᱤᱱᱟᱹᱜ ᱦᱮᱸ, ᱫᱮᱞᱟ, ᱫᱮᱞᱟ, ᱫᱮᱞᱟ ᱵᱚᱱ, ᱫᱮᱞᱟ᱾ ᱦᱮᱸ, ᱵᱷᱟᱹᱜᱤ, ᱵᱷᱟᱹᱜᱤ᱾ ᱮᱢᱚᱜ ᱯᱮ ᱵᱤᱴᱤ᱾ ᱦᱮᱸ᱾ ᱟᱹᱪᱩᱨᱚᱜ ᱢᱮ, ᱱᱚᱛᱮᱜ ᱢᱮ᱾ ᱴᱟᱹᱞᱤ ᱫᱚ ᱵᱟᱭ ᱧᱮᱞ᱾ ᱡᱚᱦᱟᱨ, ᱡᱚᱦᱟᱨ᱾ ᱟᱯᱮ ᱫᱚ ᱵᱟᱯᱮ ᱱᱮᱥᱟ ᱢᱮᱥᱟᱭᱟ, ᱦᱟᱺᱰᱤ ᱯᱟᱹᱣᱨᱟᱹ ᱵᱟᱯᱮ ᱧᱩᱭᱟ᱾ ᱵᱟᱵᱟ ᱫᱟᱫᱟ ᱛᱟᱠᱚ ᱱᱮᱥᱟ ᱛᱮ ᱟᱞᱮ ᱫᱚ ᱪᱟᱵᱟᱣ ᱠᱟᱱᱟ᱾ ᱠᱤᱱᱛᱩ ᱢᱟᱹᱭ ᱛᱟᱠᱚ ᱠᱚ ᱵᱩᱡᱟ, ᱠᱤᱱᱛᱩ ᱵᱟᱹᱵᱩ ᱛᱟᱠᱚ ᱵᱟᱠᱚ ᱵᱩᱡᱟ᱾ ᱟᱯᱮ ᱱᱚᱰᱮ ᱜᱮ ᱯᱨᱚᱢᱟᱱᱤᱧ ᱧᱮᱞ ᱯᱮ, ᱧᱮᱞ ᱠᱚᱢᱮ ᱠᱚᱲᱟ ᱜᱤᱫᱟᱹᱨ ᱪᱮᱫ ᱞᱮᱠᱟ ᱟᱨ ᱠᱩᱲᱤ ᱜᱤᱫᱟᱹᱨ ᱪᱮᱫ ᱞᱮᱠᱟ᱾ ᱵᱩᱡᱽ ᱫᱟᱯᱮ? ᱟᱯᱮ ᱜᱮᱯᱮ ᱫᱚᱦᱚ ᱫᱟᱲᱮᱭᱟᱜᱼᱟ ᱥᱚᱢᱟᱡᱽ, ᱟᱨ ᱟᱯᱮ ᱜᱮᱯᱮ ᱩᱛᱱᱟᱹᱣ ᱫᱟᱲᱮᱭᱟᱜᱼᱟ᱾ ᱟᱯᱮ ᱠᱤᱱᱛᱩ ᱢᱟᱹᱭ ᱛᱟᱠᱚ ᱵᱮᱥ ᱠᱟᱛᱮ ᱠᱟᱛᱷᱟ ᱯᱮ ᱵᱩᱡᱟ᱾ ᱤᱧ ᱢᱤᱫᱴᱟᱝ ᱡᱩᱫᱤ ᱠᱟᱛᱷᱟᱧ ᱢᱮᱱᱟ ᱥᱮ, ᱧᱮᱞᱟᱢ ᱦᱟᱸᱜ ᱵᱤᱨᱟᱴ ᱵᱷᱟᱭᱨᱟᱞᱚᱜ ᱦᱟᱸᱜ, ᱮᱴᱟᱜ ᱥᱮᱫ ᱪᱟᱞᱟᱜᱼᱟ᱾ ᱟᱵᱚᱨᱮᱱ ᱢᱟᱹᱭ ᱵᱤᱴᱤ ᱛᱟᱠᱚ ᱮᱴᱟᱜ ᱥᱚᱢᱟᱡᱽ ᱨᱮᱠᱚ ᱵᱟᱯᱞᱟᱜ ᱠᱟᱱᱟ, ᱵᱟᱯᱞᱟ ᱨᱮᱭᱟᱜ ᱠᱟᱨᱚᱱ ᱢᱮᱱᱟᱜᱼᱟ, ᱟᱯᱮ ᱵᱟᱯᱮ ᱵᱩᱡᱽ ᱟᱠᱟᱫᱟ᱾ ᱚᱱᱟᱛᱮ ᱟᱵᱚᱨᱮᱱ ᱵᱟᱹᱵᱩ ᱛᱟᱠᱚ ᱫᱚ ᱟᱵᱚ ᱫᱚ ᱵᱟᱵᱚᱱ ᱥᱤᱠᱷᱟᱹᱣ ᱯᱟᱲᱦᱟᱣᱮᱫ ᱠᱚᱣᱟ, ᱵᱟᱵᱚᱱ ᱫᱟᱵᱟᱣ ᱠᱚᱣᱟ᱾ ᱟᱵᱚ ᱫᱚ ᱢᱟᱹᱭ ᱵᱤᱴᱤ ᱛᱟᱠᱚ ᱵᱚᱱ ᱫᱟᱵᱟᱣ ᱠᱚᱣᱟ᱾ ᱮᱭ, ᱮᱠᱟᱭ ᱜᱮ ᱪᱟᱞᱟᱜ ᱠᱟᱱᱟ ᱯᱟᱛᱟ ᱧᱮᱞ, ᱪᱷᱟᱛᱟ ᱧᱮᱞ, ᱟᱨ ᱟᱢᱨᱮᱱ ᱠᱚᱲᱟᱭ ᱪᱟᱞᱟᱜ ᱠᱟᱱᱟ, ᱩᱱᱤ ᱫᱚ ᱟᱢ ᱫᱚ ᱵᱟᱢ ᱫᱟᱵᱟᱭ ᱠᱟᱱᱟ᱾ ᱵᱚᱦᱩ ᱠᱤᱪᱷᱩ ᱵᱩᱡᱽ ᱨᱮᱭᱟᱜ ᱵᱮᱯᱟᱨ ᱢᱮᱱᱟᱜᱼᱟ᱾ ᱢᱟᱨᱟᱝ ᱵᱩᱨᱩ ᱠᱷᱚᱱ ᱢᱟᱨᱟᱝ ᱨᱮᱱ ᱟᱭᱳ ᱵᱟᱵᱟ ᱜᱮ᱾ ᱥᱟᱭ ᱡᱚᱦᱟᱨ᱾ ᱢᱟ ᱛᱤ ᱛᱷᱟᱭᱚ ᱯᱮ ᱡᱚᱛᱚ ᱠᱚ᱾